ᱥᱟᱱᱟᱢ ᱠᱚᱜᱮ ᱡᱚᱦᱟᱨ᱾ ᱱᱚᱣᱟ ᱫᱚ ᱥᱩᱥᱩᱱᱤᱭᱟᱹ ᱵᱩᱨᱩ᱾ ᱛᱮᱦᱮᱧ ᱫᱚᱧ ᱦᱮᱡ ᱟᱠᱟᱱᱟ ᱵᱤᱱᱛᱤ ᱜᱩᱨᱩ ᱞᱚᱵᱚ ᱢᱩᱨᱢᱩ ᱥᱟᱶᱛᱮ᱾ ᱱᱚᱜᱼᱚᱭ ᱧᱮᱞ ᱵᱤᱱ, ᱞᱟᱦᱟ ᱨᱮ ᱛᱟᱲᱟᱢ ᱠᱟᱫᱟᱭ ᱵᱤᱱᱛᱤ ᱜᱩᱨᱩ ᱞᱚᱵᱚ ᱢᱩᱨᱢᱩ ᱥᱟᱶᱛᱮ, ᱟᱹᱞᱤᱧ ᱦᱚᱸ ᱞᱤᱧ ᱧᱟᱢ ᱠᱮᱫᱮ ᱥᱟᱶᱛᱮ᱾ ᱱᱚᱜᱼᱚᱭ ᱯᱮ ᱧᱮᱞ ᱮᱫᱟ ᱱᱚᱣᱟ ᱫᱚᱠᱟᱱ ᱯᱟᱴ᱾ ᱢᱟᱱᱟ, ᱞᱟᱭᱤᱵᱷ ᱪᱟᱞᱟᱜ ᱠᱟᱱᱟ, ᱞᱟᱭᱤᱵᱷ ᱪᱟᱞᱟᱜ ᱠᱟᱱᱟ, ᱞᱟᱭᱤᱵᱷ᱾ ᱴᱷᱤᱠ ᱜᱮᱭᱟ, ᱢᱟᱥᱮ᱾ ᱴᱷᱤᱠ ᱜᱮᱭᱟ, ᱦᱤᱡᱩᱜ ᱢᱮ᱾ ᱞᱟᱭᱤᱵᱷ ᱪᱟᱞᱟᱜ ᱠᱟᱱᱟ ᱱᱚᱣᱟ᱾ ᱱᱚᱜᱼᱚ ᱱᱚᱣᱟ ᱜᱚᱵᱷᱢᱮᱱᱴ ᱱᱚᱰᱮ ᱯᱟᱭᱤᱯ ᱮ ᱵᱮᱵᱚᱥᱛᱷᱟ, ᱵᱩᱡᱽ ᱫᱟᱢ? ᱨᱚᱲ ᱥᱟᱵ᱾ ᱟᱫᱚ ᱜᱚᱵᱷᱢᱮᱱᱴ ᱱᱚᱰᱮ ᱫᱟᱜ ᱫᱚ ᱵᱚᱱᱫᱚᱭᱮᱱᱟ᱾ ᱦᱟᱱᱮ ᱛᱤᱥ ᱥᱮᱫᱟᱭ ᱨᱮ ᱥᱤᱨᱡᱚᱱ ᱞᱮᱱᱟ, ᱱᱤᱛ ᱦᱚᱸ ᱪᱟᱞᱟᱜ ᱠᱟᱱ ᱜᱮᱭᱟ᱾ ᱢᱟᱱᱮ ᱥᱤᱛᱩᱝ ᱛᱟᱢ ᱟᱨ ᱡᱟᱹᱯᱩᱫ ᱛᱟᱢ ᱡᱟᱦᱟᱸ ᱜᱮ᱾ ᱱᱚᱜᱼᱚᱭ ᱯᱮ ᱧᱮᱞ ᱠᱮᱫᱟ, ᱱᱚᱜᱼᱚ ᱱᱟ ᱫᱟᱜ ᱫᱚ ᱥᱤᱛᱩᱝ ᱡᱟᱹᱯᱩᱫ ᱚᱠᱟ ᱪᱮᱫ ᱦᱚᱸ ᱵᱟᱝ, ᱢᱟᱱᱮ ᱩᱰᱩᱝᱚᱜ ᱠᱟᱱ ᱠᱷᱟᱱ ᱩᱰᱩᱝᱚᱜ ᱠᱟᱱ ᱜᱮᱭᱟ᱾ ᱱᱚᱣᱟ ᱫᱚᱯᱮ ᱧᱮᱞ ᱮᱫᱟ ᱥᱩᱥᱩᱱᱤᱭᱟᱹ ᱵᱩᱨᱩ ᱨᱮᱱᱟᱜ ᱪᱤᱛᱟᱹᱨ᱾ ᱫᱟᱜ ᱦᱤᱡᱩᱜ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ᱾ ᱚ, ᱟᱪᱪᱷᱟ, ᱟᱪᱪᱷᱟ᱾ ᱦᱮᱸ᱾ ᱚ, ᱟᱪᱪᱷᱟ, ᱱᱟᱞᱟ ᱠᱟᱱᱟ ᱱᱚᱣᱟ᱾ ᱟᱵᱟᱨ ᱵᱟᱸᱫᱟ ᱱᱟᱞᱟ ᱫᱚ ᱵᱟᱝ ᱠᱟᱱᱟ᱾ ᱟᱪᱪᱷᱟ᱾ ᱱᱚᱣᱟ ᱪᱮᱛᱟᱱ ᱨᱮ ᱯᱨᱚᱴᱮᱠᱥᱚᱱ ᱮᱢ ᱦᱩᱭ ᱠᱟᱱᱟ᱾ ᱱᱚᱣᱟ ᱫᱚ ᱦᱟᱥᱟ ᱨᱮᱭᱟᱜ ᱱᱟᱞᱟ ᱠᱟᱱᱟ᱾ ᱯᱤᱲᱦᱤ ᱯᱤᱲᱦᱤ ᱡᱩᱜᱽ ᱠᱷᱚᱱ ᱡᱩᱜᱟᱱᱛᱚᱨ᱾ ᱟᱪᱪᱷᱟ, ᱟᱪᱪᱷᱟ, ᱦᱟᱱᱟ ᱦᱟᱸᱰᱮ ᱡᱟᱦᱟᱸ ᱫᱟᱜ ᱩᱰᱩᱝᱚᱜ ᱠᱟᱱ ᱫᱚ, ᱚᱱᱟ ᱫᱚ ᱱᱚᱣᱟ ᱛᱮ ᱞᱤᱸᱡᱤ, ᱱᱟᱞᱟ᱾ ᱞᱤᱸᱡᱤ ᱦᱤᱡᱩᱜ ᱠᱟᱱᱟ ᱵᱟᱝ? ᱦᱮᱸ᱾ ᱟᱪᱪᱷᱟ᱾ ᱢᱤᱫᱴᱟᱝ ᱥᱟᱠᱠᱷᱟᱛᱠᱟᱨ ᱦᱟᱛᱟᱣ ᱢᱮ, ᱛᱟᱦᱞᱮ ᱦᱚᱲ ᱠᱚ ᱵᱩᱡᱟ᱾ ᱦᱳᱭ, ᱦᱳᱭ, ᱠᱩᱞᱤ ᱢᱮ᱾ ᱦᱮᱸ, ᱠᱩᱞᱤ ᱢᱮ᱾ ᱱᱚᱣᱟ ᱪᱮᱱᱮᱞ ᱞᱟᱭᱤᱵᱷ ᱨᱮᱜᱮ ᱵᱚᱞᱚᱱ ᱠᱟᱱᱟ, ᱟᱢ ᱨᱚᱯᱚᱲ ᱢᱮ᱾ ᱟᱪᱪᱷᱟ, ᱜᱳᱨᱟᱪᱟᱸᱫ ᱵᱟᱹᱵᱩ, ᱱᱚᱜᱼᱚᱭ ᱡᱮ ᱥᱩᱥᱩᱱᱤᱭᱟᱹ ᱵᱩᱨᱩ ᱨᱮᱱᱟᱜ ᱱᱚᱣᱟ ᱫᱟᱜ, ᱛᱚ ᱱᱚᱣᱟ ᱫᱟᱜ ᱫᱚ ᱚᱠᱟ ᱠᱷᱚᱱ ᱩᱰᱩᱠᱚᱜ ᱠᱟᱱᱟ? ᱱᱚᱣᱟ ᱫᱚ ᱵᱩᱨᱩ ᱡᱷᱟᱨᱱᱟ ᱠᱷᱚᱱ ᱡᱷᱟᱨᱱᱟ ᱠᱟᱛᱮ ᱞᱤᱸᱜᱤᱱ ᱟᱬᱜᱚᱱ ᱠᱟᱱᱟ᱾ ᱦᱮᱸ᱾ ᱛᱤᱥ ᱦᱟᱱᱟ ᱥᱤᱨᱡᱚᱱ ᱞᱮᱱ ᱱᱚᱣᱟ ᱵᱩᱨᱩ, ᱩᱱ ᱠᱷᱚᱱ ᱜᱮ ᱱᱚᱣᱟ ᱫᱚ ᱱᱤᱛ ᱦᱚᱸ ᱞᱮᱛᱟᱲ ᱜᱮ ᱞᱤᱸᱜᱤᱱ ᱠᱟᱱᱟ ᱟᱨ ᱵᱟᱝ ᱵᱚᱱᱫᱚ ᱟᱠᱟᱱᱟ᱾ ᱟᱪᱪᱷᱟ, ᱞᱤᱸᱜᱤ ᱢᱟ ᱞᱤᱸᱜᱤᱜ ᱠᱟᱱ, ᱛᱟᱦᱚᱞᱮ ᱦᱟᱱᱛᱮ ᱫᱚ ᱚᱠᱟ ᱥᱮᱫ ᱪᱟᱞᱟᱜ ᱠᱟᱱᱟ ᱥᱮ ᱚᱠᱟᱜ ᱠᱟᱱᱟ ᱚᱱᱟ ᱫᱚ ᱜᱟᱰᱟ, ᱡᱟᱦᱟᱸ ᱛᱤᱱᱟᱹᱜ ᱫᱟᱜ ᱥᱟᱨᱮᱡᱚᱜ ᱠᱟᱱᱟ, ᱵᱟᱹᱲᱛᱤᱭᱚᱜ ᱠᱟᱱᱟ, ᱚᱱᱟ ᱫᱟᱜ ᱫᱚ ᱦᱟᱱᱛᱮ ᱵᱮᱥᱤ ᱥᱟᱺᱜᱤᱧ ᱫᱚ ᱵᱟᱝ ᱪᱟᱞᱟᱜ ᱠᱟᱱᱟ᱾ ᱳᱭ 50 ᱯᱷᱩᱴ ᱜᱟᱱ ᱰᱷᱟᱹᱞᱟᱹᱭ ᱰᱷᱟᱹᱞᱟᱹᱭ ᱛᱮ ᱪᱟᱞᱟᱜ ᱠᱟᱱᱟ ᱟᱨ ᱚᱸᱰᱮ ᱜᱮ ᱚᱱᱟ ᱫᱟᱜ ᱫᱚ ᱟᱫᱚᱜ ᱠᱟᱱᱟ᱾ ᱢᱟᱱᱮ ᱟᱨᱦᱚᱸ ᱦᱟᱥᱟ ᱨᱮᱜᱮ ᱵᱚᱞᱚ ᱨᱩᱣᱟᱹᱲᱚᱜ ᱠᱟᱱᱟ᱾ ᱟᱨᱦᱚᱸ ᱦᱟᱥᱟ ᱨᱮᱜᱮ ᱵᱚᱞᱚ ᱨᱩᱣᱟᱹᱲᱚᱜ ᱠᱟᱱᱟ᱾ ᱦᱳᱭᱛᱳ ᱵᱟᱠᱷᱟᱱ ᱮᱴᱟᱜ ᱠᱚᱨᱮ ᱧᱮᱞ ᱦᱩᱭ ᱠᱟᱱᱟ ᱡᱮ ᱚᱱᱛᱮ ᱨᱮ ᱢᱤᱫᱴᱟᱝ ᱟᱫᱚ ᱵᱮᱥ ᱜᱟᱹᱰᱭᱟᱹ ᱞᱮᱠᱟ ᱵᱟ ᱟᱨᱦᱚᱸ ᱯᱩᱠᱷᱨᱤ ᱞᱮᱠᱟ ᱠᱤᱝᱵᱟ ᱚᱸᱰᱮ ᱠᱷᱚᱱ ᱟᱵᱟᱨ ᱦᱟᱱᱛᱮ ᱞᱤᱸᱡᱤ ᱪᱟᱞᱟᱣ ᱠᱟᱱᱟ, ᱵᱟᱹᱫᱽ ᱠᱷᱮᱛ ᱥᱮᱫ ᱪᱟᱞᱟᱜ ᱠᱟᱱᱟ, ᱡᱟᱦᱟᱱᱟᱜ ᱜᱮ ᱚᱱᱠᱟ ᱧᱮᱞ ᱟᱠᱟᱱᱟ᱾ ᱦᱮᱸ᱾ ᱟᱫᱚ ᱱᱚᱣᱟ ᱛᱚ ᱚᱱᱠᱟ ᱫᱚ ᱵᱟᱝ ᱧᱮᱞ ᱟᱠᱟᱱᱟ ᱥᱮ ᱵᱟᱝ ᱵᱟᱰᱟᱭ ᱟᱠᱟᱱᱟ, ᱟᱫᱚ ᱱᱚᱣᱟ ᱨᱮᱱᱟᱜ ᱫᱚ ᱪᱮᱫ ᱵᱮᱯᱟᱨ? ᱟᱫᱚ ᱱᱚᱣᱟ ᱫᱚ ᱟᱞᱮ ᱡᱟᱦᱟᱸ ᱢᱤᱫ ᱠᱟᱹᱴᱤᱡ ᱠᱷᱚᱡ ᱞᱮ ᱧᱮᱞ ᱟᱹᱜᱩᱭᱮᱫᱟ, ᱚᱱᱟ ᱫᱟᱜ ᱫᱚ ᱫᱮᱞᱟ ᱦᱟᱸᱜ ᱤᱧ ᱩᱫᱩᱜ ᱟᱵᱮᱱ ᱠᱟᱱᱟ᱾ ᱳᱭ ᱚᱱᱮ ᱚᱱᱟ ᱡᱟᱦᱟᱸ ᱡᱚᱨᱚᱜ ᱠᱟᱱᱟ, ᱡᱚᱨᱚ ᱠᱷᱚᱱ ᱳᱭ 50 ᱯᱷᱩᱴ ᱜᱟᱱ ᱪᱟᱞᱟᱜ ᱠᱟᱱᱟ ᱟᱨ ᱚᱱᱟ ᱫᱟᱜ ᱫᱚ ᱟᱫᱚᱜ ᱠᱟᱱᱟ ᱟᱯᱱᱟ ᱟᱯᱱᱤ᱾ ᱟᱫᱚᱜ ᱠᱟᱱᱟ ᱟᱯᱱᱟ ᱟᱯᱱᱤ᱾ ᱦᱮᱸ, ᱦᱟᱱᱛᱮ ᱯᱩᱠᱷᱨᱤ ᱫᱷᱟᱹᱵᱤᱡ ᱦᱚᱸ ᱵᱟᱭ ᱛᱤᱭᱳᱜ ᱮᱫᱟ᱾ ᱢᱤᱫᱴᱟᱝ ᱞᱟᱛᱟᱨ ᱨᱮ ᱠᱟᱹᱴᱤᱡ ᱯᱩᱠᱷᱨᱤ ᱢᱮᱱᱟᱜᱼᱟ, ᱦᱮᱸ᱾ ᱚᱸᱰᱮ ᱦᱚᱸ ᱵᱟᱭ ᱛᱤᱭᱳᱜ ᱮᱫᱟ᱾ ᱟᱫᱚ ᱱᱚᱰᱮ ᱫᱚ 12 ᱢᱟᱥ ᱜᱮ ᱫᱟᱜ ᱡᱚᱨᱚᱜᱼᱟ ᱟᱨ ᱟᱥᱟᱲ ᱥᱟᱱ ᱫᱚ ᱫᱚᱢᱮ ᱵᱷᱤᱲᱚᱜᱼᱟ, ᱚᱱᱟ ᱫᱟᱜ ᱠᱚ ᱤᱫᱤᱭᱟ ᱥᱩᱥᱩᱱᱤ ᱵᱩᱨᱩ ᱨᱮᱭᱟᱜ᱾ ᱟᱨ ᱱᱚᱣᱟ ᱵᱩᱨᱩ ᱨᱮᱭᱟᱜ ᱫᱚ ᱦᱚᱲᱟᱜ ᱜᱮ ᱛᱟᱦᱮᱸ ᱠᱟᱱᱟ, ᱱᱤᱛ ᱦᱚᱸ ᱦᱚᱲ ᱜᱮᱠᱚ ᱵᱚᱸᱜᱟ ᱵᱩᱨᱩᱭᱟ᱾ ᱟᱨ ᱱᱚᱣᱟ ᱵᱩᱨᱩ ᱪᱮᱛᱟᱱ ᱨᱮ ᱯᱚᱨᱚᱵᱽ ᱠᱚᱦᱚᱸ ᱦᱩᱭᱩᱜ ᱜᱮᱭᱟ, ᱵᱟᱹᱨᱱᱤ ᱢᱮᱞᱟ ᱦᱩᱭᱩᱜᱼᱟ᱾ ᱛᱟᱪᱷᱟᱲᱟ ᱚᱸᱰᱮ ᱢᱟᱨᱟᱝ ᱵᱩᱨᱩ ᱡᱟᱦᱟᱸ ᱱᱚᱰᱮᱭ ᱩᱯᱟᱹᱞ ᱟᱠᱟᱱ ᱛᱟᱵᱚᱱᱟ, ᱚᱸᱰᱮ ᱦᱚᱸ ᱱᱤᱛ ᱫᱚ ᱡᱟᱠ ᱡᱚᱢᱚᱠ ᱜᱮ ᱟᱪᱪᱷᱟ, ᱚᱱᱟ ᱵᱟᱨᱱᱤ ᱢᱮᱞᱟ ᱫᱚ ᱛᱤᱥ ᱦᱩᱭᱩᱜᱼᱟ? ᱚᱱᱟ ᱫᱚ ᱪᱟᱹᱛ ᱨᱮᱭᱟᱜ ᱟᱢᱵᱟᱥ ᱨᱮ᱾ ᱟᱢᱵᱟᱥ ᱨᱮ ᱵᱟᱝ? ᱦᱮᱸ, ᱟᱫᱚ ᱩᱱ ᱦᱚᱸ ᱱᱚᱝᱠᱟ ᱜᱮ ᱫᱚᱢᱮ ᱦᱚᱲ ᱠᱚ ᱦᱤᱡᱩᱜᱼᱟ? ᱦᱮᱸ, ᱱᱚᱰᱮ ᱫᱚ ᱫᱚᱢᱮ ᱵᱷᱤᱲ, ᱱᱚᱣᱟ ᱠᱚᱨᱮ ᱫᱚ ᱟᱫᱚ ᱫᱚᱢᱮ ᱵᱷᱤᱲᱚᱜᱼᱟ ᱟᱨᱠᱤ᱾ ᱟᱪᱪᱷᱟ, ᱟᱪᱪᱷᱟ, ᱟᱪᱪᱷᱟ᱾ ᱱᱚᱣᱟ ᱠᱚᱨᱮ ᱫᱚ ᱛᱟᱲᱟᱢ ᱵᱟᱲᱟ ᱦᱚᱸ, ᱩᱰᱩᱠ ᱵᱟᱲᱟ ᱦᱚᱸ᱾ ᱟᱪᱪᱷᱟ, ᱛᱟᱦᱚᱞᱮ ᱵᱩᱨᱩ ᱪᱚᱴ ᱨᱮᱫᱚ ᱛᱟᱦᱚᱞᱮ ᱪᱮᱫ ᱠᱚ ᱢᱮᱱᱟᱜᱼᱟ ᱥᱮ ᱠᱷᱟᱹᱞᱤ ᱚᱱᱟ ᱫᱚ ᱮᱠᱮᱱ ᱵᱩᱨᱩ ᱛᱮᱫ ᱜᱮ ᱢᱮᱱᱟᱜᱼᱟ? ᱵᱟᱝ, ᱵᱩᱨᱩ ᱪᱚᱴ ᱨᱮᱫᱚ ᱧᱮᱧᱮᱞ ᱛᱮᱭᱟᱜ ᱫᱚ ᱯᱨᱚᱠᱨᱤᱛᱤ ᱜᱮ ᱢᱮᱱᱟᱜᱼᱟ᱾ ᱵᱩᱨᱩ ᱪᱚᱴ ᱨᱮ ᱢᱤᱫᱴᱟᱝ ᱛᱷᱟᱢᱟᱞ ᱢᱮᱱᱟᱜᱼᱟ᱾ ᱟᱪᱪᱷᱟ᱾ ᱰᱟᱹᱦᱤ ᱞᱮᱠᱟ᱾ ᱟᱨ ᱚᱱᱟ ᱯᱩᱠᱷᱨᱤ ᱧᱚᱜ ᱜᱮᱭᱟ ᱛᱷᱚᱲᱟ᱾ ᱟᱫᱚ ᱱᱤᱭᱟᱹ ᱠᱚᱜᱮ ᱢᱮᱱᱟᱜᱼᱟ᱾ ᱟᱨ ᱵᱩᱨᱩ ᱠᱚᱨᱮ ᱫᱚ ᱵᱩᱨᱩ ᱨᱮᱭᱟᱜ ᱫᱟᱨᱮ ᱱᱟᱹᱲᱤ ᱠᱚ ᱢᱮᱱᱟᱜᱼᱟ, ᱨᱟᱱ ᱨᱮᱦᱮᱫ ᱠᱚ ᱢᱮᱱᱟᱜᱼᱟ᱾ ᱟᱪᱪᱷᱟ, ᱚᱱᱠᱟ ᱡᱤᱭᱟᱹᱞᱤ ᱠᱚᱫᱚ ᱪᱤᱞᱤ ᱠᱚ ᱢᱮᱱᱟᱜ ᱠᱚᱣᱟ? ᱡᱤᱭᱟᱹᱞᱤ ᱠᱚᱫᱚ ᱱᱚᱰᱮ ᱫᱚ ᱡᱚᱛᱚ ᱜᱮ ᱞᱮᱠᱟ ᱜᱮ ᱢᱮᱱᱟᱜ ᱠᱚᱣᱟ᱾ ᱢᱟᱱᱮ ᱡᱮᱢᱚᱱ ᱡᱤᱭᱟᱹᱞᱤ ᱢᱮᱱᱛᱮ ᱥᱩᱠᱨᱤ ᱢᱮᱱᱟᱜ ᱠᱚᱣᱟ, ᱠᱩᱞᱟᱹᱭ ᱢᱮᱱᱟᱜ ᱠᱚᱣᱟ, ᱛᱳᱭᱳ ᱦᱟᱰᱜᱟᱨ ᱢᱮᱱᱟᱜ ᱠᱚᱣᱟ, ᱦᱮᱸ᱾ ᱵᱤᱧ ᱠᱤᱫᱤᱧ ᱢᱮᱱᱟᱜ ᱠᱚᱣᱟ, ᱪᱮᱬᱮ ᱪᱩᱯᱲᱤ ᱢᱮᱱᱟᱜ ᱠᱚᱣᱟ᱾ ᱟᱨ ᱦᱟᱹᱲᱩ ᱠᱚᱢᱟ ᱫᱚᱢᱮ ᱠᱚ ᱧᱮᱞ ᱧᱟᱢᱚᱜ ᱠᱟᱱᱟ ᱜᱚᱴᱟ ᱜᱮ᱾ ᱦᱟᱹᱲᱩ ᱫᱚ ᱫᱚᱢᱮ ᱦᱟᱹᱲᱩ ᱢᱟ ᱜᱮ᱾ ᱫᱚᱢᱮ᱾ ᱟᱪᱪᱷᱟ, ᱦᱚᱨᱤᱱ ᱠᱚ ᱢᱮᱱᱟᱜ ᱠᱚᱣᱟ ᱥᱮ ᱵᱟᱝ? ᱦᱚᱨᱤᱱ ᱠᱚ? ᱵᱟᱝ, ᱦᱚᱨᱤᱱ ᱫᱚ ᱵᱟᱹᱱᱩᱜ ᱠᱚᱣᱟ᱾ ᱦᱚᱨᱤᱱ ᱫᱚ ᱵᱟᱹᱱᱩᱜ ᱠᱚᱣᱟ᱾ ᱦᱚᱨᱤᱱ ᱫᱚ ᱵᱟᱹᱱᱩᱜ ᱠᱚᱣᱟ᱾ ᱟᱨ ᱱᱚᱝᱠᱟ ᱵᱤᱨ ᱠᱚᱨᱮᱱ ᱴᱷᱟᱹᱠᱩᱨ ᱮᱱᱛᱮ, ᱦᱟᱹᱛᱤ ᱴᱷᱟᱹᱠᱩᱨ ᱦᱚᱸᱠᱚ ᱦᱮᱡ ᱞᱮᱱᱠᱷᱟᱱ ᱱᱚᱰᱮ ᱜᱮᱠᱚ 2 ᱫᱤᱱ 3 ᱫᱤᱱ ᱠᱚ ᱡᱤᱨᱟᱹᱣ ᱵᱟᱲᱟᱜ ᱜᱮᱭᱟ᱾ ᱟᱪᱪᱷᱟ, ᱱᱚᱝᱠᱟ ᱦᱚᱸ ᱧᱮᱞ ᱵᱟᱲᱟ ᱟᱠᱟᱱ ᱜᱮᱭᱟ᱾ ᱫᱚᱞ ᱪᱷᱩᱴ ᱠᱚ ᱦᱚᱭᱛᱳ ᱱᱚᱰᱮ 2 ᱫᱤᱱ ᱢᱟᱱᱮ ᱵᱟᱥᱟ ᱩᱛᱟᱹᱨ ᱫᱚ ᱵᱟᱝᱟ? ᱵᱟᱥᱟ ᱩᱛᱟᱹᱨ ᱫᱚ ᱵᱟᱝᱟ᱾ ᱱᱚᱜᱼᱚ ᱱᱚᱝᱠᱟ ᱢᱟᱱᱮ ᱱᱚᱣᱟ ᱠᱚᱫᱚ ᱧᱮᱞ ᱟᱠᱟᱱᱟ᱾ ᱟᱨᱚ ᱡᱟᱦᱟᱱᱟᱜ ᱵᱟᱲᱟᱭ ᱛᱮᱭᱟᱜ ᱛᱟᱵᱮᱱᱟ? ᱟᱫᱚ ᱚᱱᱟ ᱫᱟᱜ ᱜᱮᱵᱚᱱ ᱧᱮᱞ ᱞᱮᱜᱮ ᱚᱠᱟ ᱥᱮᱫ ᱪᱟᱞᱟᱜ ᱠᱟᱱᱟ᱾ ᱦᱳᱭ᱾ ᱚᱱᱛᱮ ᱵᱚᱱ ᱧᱮᱞ ᱞᱮᱜᱮ᱾ ᱱᱚᱰᱮ ᱟᱸᱡᱚᱢ ᱟᱠᱟᱱᱟ ᱡᱮ ᱱᱚᱣᱟ ᱫᱷᱟᱨᱮ ᱢᱤᱫᱴᱟᱝ ᱢᱮᱱᱟᱜᱼᱟ, ᱟᱨ ᱢᱤᱫᱴᱟᱝ ᱡᱷᱟᱨᱱᱟ ᱚᱠᱟ ᱫᱷᱟᱨᱮ ᱢᱮᱱᱟᱜᱼᱟ, ᱯᱩᱠᱩᱨ ᱥᱮ ᱪᱮᱫ? ᱦᱳᱭ, ᱚᱱᱟ ᱦᱚᱸ ᱦᱟᱱᱟ ᱫᱷᱟᱨᱮ, ᱥᱤᱞᱤᱵᱚᱱᱟ ᱫᱷᱟᱨᱮ ᱢᱮᱱᱟᱜᱼᱟ᱾ ᱦᱟᱱᱟ ᱫᱷᱟᱨᱮ? ᱦᱟᱱᱟ ᱫᱷᱟᱨᱮ ᱚᱸᱰᱮ ᱢᱮᱱᱟᱜᱼᱟ᱾ ᱚᱱᱠᱟ ᱜᱮ 12 ᱢᱟᱥ ᱜᱮ ᱞᱤᱸᱡᱤᱜ ᱠᱟᱱᱟ ᱫᱤᱱ ᱚᱱᱟ ᱜᱮ? ᱥᱩᱥᱱᱤ ᱵᱩᱨᱩ ᱨᱮᱭᱟᱜ ᱢᱟᱦᱟᱛᱛᱚ ᱡᱩᱫᱤ ᱵᱩᱡᱽ ᱦᱩᱭᱩᱜᱼᱟ, ᱛᱟᱦᱞᱮ ᱪᱟᱞᱟᱜ ᱦᱩᱭᱩᱜᱼᱟ ᱥᱤᱞᱤᱵᱚᱱᱟ ᱡᱚᱢᱫᱷᱟᱨᱟ᱾ ᱥᱩᱥᱱᱤ ᱵᱩᱨᱩ ᱨᱮᱭᱟᱜ ᱤᱛᱤᱦᱟᱥ, ᱥᱩᱥᱱᱤ ᱵᱩᱨᱩ ᱨᱮᱭᱟᱜ ᱡᱮ ᱟᱥᱚᱞ ᱨᱚᱦᱚᱥᱭᱚ ᱥᱚᱱᱫᱷᱟᱱ ᱡᱩᱫᱤ ᱵᱷᱟᱹᱞᱤ ᱡᱩᱛ ᱛᱮ ᱵᱟᱲᱟᱭ ᱦᱩᱭᱩᱜᱼᱟ, ᱛᱟᱦᱞᱮ ᱦᱟᱱᱟ ᱡᱷᱟᱨᱱᱟ ᱪᱟᱞᱟᱜ ᱦᱩᱭᱩᱜᱼᱟ᱾ ᱚᱱᱟ ᱫᱚ ᱪᱮᱫ ᱡᱚᱢᱫᱷᱟᱨᱟ? ᱚᱱᱟ ᱫᱚ ᱡᱚᱢᱫᱷᱟᱨᱟ᱾ ᱛᱟᱨ ᱢᱟᱱᱮ ᱪᱮᱫ ᱚᱱᱠᱟ ᱧᱩᱛᱩᱢ ᱢᱮᱱᱟᱜᱼᱟ ᱚᱱᱟ ᱫᱚ? ᱦᱮᱸ, ᱚᱱᱟ ᱨᱮᱭᱟᱜ ᱤᱛᱤᱦᱟᱥ ᱢᱮᱱᱟᱜᱼᱟ᱾ ᱟᱪᱪᱷᱟ᱾ ᱪᱮᱫᱟᱜ ᱚᱱᱠᱟ ᱧᱩᱢᱮᱱᱟ ᱟᱨ ᱪᱮᱫᱟᱜ ᱚᱸᱰᱮ ᱫᱚ ᱱᱤᱛ ᱦᱚᱸ ᱚᱸᱰᱮ ᱱᱚᱝᱠᱟ ᱢᱮᱱᱟᱜᱼᱟ, ᱵᱚᱦᱩ ᱢᱩᱱᱤ ᱨᱤᱥᱤ ᱚᱸᱰᱮ ᱟᱛᱢᱟ ᱛᱮ ᱚᱸᱰᱮ ᱱᱤᱛ ᱦᱚᱸᱠᱚ ᱛᱚᱯᱚᱥᱭᱟᱭᱮᱫᱟ᱾ ᱵᱚᱦᱩ ᱚᱱᱠᱟ ᱡᱩᱫᱤ ᱥᱟᱫᱷᱚᱱ ᱵᱷᱚᱡᱚᱱ ᱦᱚᱲ ᱠᱚ ᱧᱮᱞᱟ, ᱚᱱᱮ ᱵᱟᱨᱭᱟ ᱢᱮᱫ ᱛᱚ ᱟᱵᱚᱣᱟᱜ ᱱᱚᱣᱟ ᱠᱤᱱ ᱢᱮᱫ ᱟᱨ ᱢᱤᱫᱴᱟᱝ ᱚᱱᱛᱚᱨ ᱢᱮᱫ᱾ ᱛᱤᱱᱮ ᱱᱮᱛᱨᱚ᱾ ᱚᱱᱛᱚᱨ ᱢᱮᱫ ᱛᱮ ᱡᱩᱫᱤ ᱡᱟᱦᱟᱸᱭᱮ ᱧᱮᱞ ᱠᱚᱣᱟ, ᱱᱤᱛ ᱦᱚᱸ ᱚᱸᱰᱮ ᱵᱚᱦᱩ ᱢᱩᱱᱤ ᱨᱤᱥᱤ ᱥᱟᱹᱫᱷᱩ ᱥᱚᱱᱱᱟᱥᱤ ᱠᱚ ᱛᱚᱯᱚᱥᱭᱟᱭᱮᱫᱟ᱾ ᱟᱪᱪᱷᱟ, ᱟᱪᱪᱷᱟ᱾ ᱚᱱᱠᱟᱱ ᱡᱟᱭᱜᱟ ᱠᱟᱱᱟ ᱚᱱᱟ ᱫᱚ ᱥᱤᱞᱤᱵᱚᱱᱟ ᱯᱟᱥᱴᱟ᱾ ᱡᱚᱢᱫᱷᱟᱨᱟ ᱵᱟᱝ? ᱡᱚᱢᱫᱷᱟᱨᱟ᱾ ᱴᱷᱤᱠ ᱜᱮᱭᱟ, ᱚᱱᱟ ᱚᱸᱰᱮ ᱜᱮ ᱤᱛᱤᱦᱟᱥ, ᱥᱩᱥᱱᱤ ᱵᱩᱨᱩ ᱤᱛᱤᱦᱟᱥ ᱡᱩᱫᱤ ᱵᱟᱰᱟᱭ ᱦᱩᱭᱩᱜᱼᱟ, ᱛᱟᱦᱞᱮ ᱚᱸᱰᱮ ᱪᱟᱞᱟᱜ ᱦᱩᱭᱩᱜᱼᱟ᱾ ᱟᱨ ᱚᱸᱰᱮ ᱞᱳᱠᱟᱞ ᱦᱚᱲ ᱟᱛᱮ ᱚᱱᱟ ᱤᱛᱤᱦᱟᱥ ᱵᱩᱡᱽ ᱦᱩᱭᱩᱜᱼᱟ᱾ ᱛᱟᱦᱞᱮ ᱠᱷᱟᱡ ᱜᱮ ᱥᱩᱥᱱᱤ ᱵᱩᱨᱩ ᱨᱮᱭᱟᱜ ᱜᱟᱵᱮ ᱫᱚ ᱟᱨᱚ ᱵᱷᱟᱹᱞᱤ ᱡᱩᱛ ᱛᱮ ᱟᱪᱪᱷᱟ, ᱱᱩᱠᱩ ᱡᱮ ᱯᱚᱨᱡᱚᱴᱚᱠ ᱠᱚ ᱦᱤᱡᱩᱜ ᱠᱟᱱᱟ ᱱᱚᱰᱮ, ᱜᱳᱨᱟᱪᱟᱸᱫᱽ ᱵᱟᱹᱵᱩ, ᱦᱮᱸ᱾ ᱱᱚᱣᱟ ᱫᱚ ᱢᱟᱱᱮ ᱜᱚᱴᱟ ᱫᱤᱥᱚᱢ ᱠᱷᱚᱱ ᱜᱮᱠᱚ ᱦᱤᱡᱩᱜ ᱠᱟᱱᱟ? ᱦᱮᱸ, ᱜᱚᱴᱟ ᱫᱤᱥᱚᱢ, ᱚᱞ ᱤᱱᱰᱤᱭᱟ ᱠᱷᱚᱱ ᱠᱚ ᱦᱤᱡᱩᱜ ᱠᱟᱱᱟ᱾ ᱟᱫᱚ ᱪᱮᱫ ᱠᱷᱟᱹᱛᱤᱨ ᱠᱚ ᱦᱤᱡᱩᱜ ᱠᱟᱱᱟ ᱱᱚᱰᱮ ᱫᱚ? ᱢᱟᱱᱮ ᱪᱮᱫ ᱩᱭᱦᱟᱹᱨ ᱠᱟᱛᱮ? ᱵᱩᱨᱩ ᱫᱮᱡᱚᱜ ᱜᱮ ᱥᱮ ᱟᱨ ᱪᱮᱫ ᱯᱨᱟᱠᱨᱤᱛᱤᱠ ᱯᱚᱨᱤᱵᱮᱥ ᱜᱮ ᱥᱮ ᱟᱨ ᱪᱮᱫ? ᱱᱚᱰᱮ ᱫᱚ ᱡᱮ ᱥᱚᱨᱠᱟᱨᱤ ᱵᱷᱟᱵᱽᱛᱮ ᱯᱚᱨᱡᱚᱴᱚᱱ ᱠᱮᱱᱫᱨᱚᱭ ᱜᱷᱳᱥᱚᱱᱟ ᱟᱠᱟᱫᱟ᱾ ᱱᱚᱰᱮ ᱥᱟᱢᱱᱮ ᱨᱮᱜᱮ ᱢᱤᱫᱴᱟᱝ ᱢᱩᱨᱩᱫ ᱵᱟᱦᱟ ᱤᱠᱳ ᱯᱟᱨᱠ ᱢᱮᱱᱟᱜᱼᱟ ᱜᱚᱵᱷᱢᱮᱱᱴᱟᱜ᱾ ᱟᱪᱪᱷᱟ᱾ ᱦᱚᱲᱟᱜ ᱧᱩᱛᱩᱢ ᱞᱮᱠᱟ ᱛᱮᱜᱮ ᱚᱱᱟ ᱫᱚᱞᱮ ᱠᱚᱨᱟᱣ ᱦᱚᱪᱚ ᱟᱠᱟᱫ ᱠᱚᱣᱟ, ᱢᱩᱨᱩᱫ ᱵᱟᱦᱟ ᱤᱠᱳ ᱯᱟᱨᱠ᱾ ᱛᱟᱪᱷᱟᱲᱟ ᱱᱚᱰᱮ ᱫᱚ ᱥᱩᱥᱱᱤ ᱵᱩᱨᱩ ᱫᱚ ᱴᱩᱨᱤᱡᱚᱢ ᱥᱚᱨᱠᱟᱨᱤ ᱵᱷᱟᱵᱽᱛᱮ ᱮᱰ ᱠᱚ ᱮᱢ ᱜᱮᱭᱟ᱾ ᱥᱚᱨᱠᱟᱨ ᱨᱮᱭᱟᱜ ᱛᱟᱦᱮᱱ ᱡᱟᱭᱜᱟ, ᱡᱩᱵᱚ ᱟᱵᱟᱥ ᱠᱚᱦᱚᱸ ᱢᱮᱱᱟᱜ ᱜᱮᱭᱟ᱾ ᱱᱚᱣᱟ ᱯᱟᱨᱠ ᱨᱮ ᱛᱟᱦᱮᱱ ᱚᱲᱟᱜ ᱵᱮᱵᱚᱥᱛᱷᱟ ᱢᱮᱱᱟᱜᱼᱟ ᱥᱚᱨᱠᱟᱨᱤ᱾ ᱛᱟᱪᱷᱟᱲᱟ ᱥᱚᱨᱠᱟᱨᱤᱭᱟᱜ ᱢᱚᱱᱛᱨᱤ ᱠᱚᱣᱟᱜ ᱜᱮᱥᱴ ᱦᱟᱣᱩᱥ ᱱᱚᱰᱮ ᱢᱮᱱᱟᱜᱼᱟ᱾ ᱟᱪᱪᱷᱟ, ᱟᱪᱪᱷᱟ᱾ ᱱᱚᱣᱟ ᱦᱚᱛᱮᱡ ᱛᱮ ᱱᱚᱣᱟ ᱫᱚ ᱯᱷᱮᱢᱟᱥ ᱟᱠᱟᱱᱟ᱾ ᱟᱪᱪᱷᱟ, ᱟᱪᱪᱷᱟ᱾ ᱟᱪᱪᱷᱟ, ᱱᱚᱣᱟ ᱫᱚ 12 ᱢᱟᱥ ᱜᱮᱠᱚ ᱦᱤᱡᱩᱜᱼᱟ ᱥᱮ ᱚᱠᱟ ᱥᱚᱢᱚᱭ ᱵᱟᱹᱲᱛᱤ ᱠᱚ ᱦᱤᱡᱩᱜᱼᱟ ᱥᱮ ᱚᱠᱟ ᱞᱮᱠᱟ? ᱵᱟᱝ, 12 ᱢᱟᱥ ᱫᱚ ᱵᱟᱠᱚ ᱦᱤᱡᱩᱜᱼᱟ᱾ ᱴᱩᱨᱤᱡᱚᱢ ᱠᱚᱫᱚ ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ ᱫᱷᱟᱹᱵᱤᱡ ᱠᱚ ᱦᱤᱡᱩᱜᱼᱟ᱾ 3 ᱪᱟᱸᱫᱚ, 3 ᱪᱟᱸᱫᱚ ᱢᱚᱴᱟᱢᱩᱴᱤ ᱠᱚ ᱦᱤᱡᱩᱜ ᱠᱟᱱᱟ᱾ ᱴᱩᱨᱤᱡᱚᱢ ᱠᱚᱫᱚ᱾ ᱟᱨ ᱮᱢᱱᱤ ᱫᱷᱚᱨᱚᱢᱤᱭᱟᱹ ᱦᱚᱲ ᱫᱚ 12 ᱢᱟᱥ ᱜᱮᱠᱚ ᱦᱤᱡᱩᱜᱼᱟ᱾ ᱡᱮᱢᱚᱱ ᱟᱥᱟᱲ ᱥᱟᱱ, ᱥᱨᱟᱵᱚᱱ ᱵᱚᱸᱜᱟ ᱫᱚ ᱫᱚᱢᱮ ᱵᱷᱤᱲᱚᱜᱼᱟ᱾ ᱱᱚᱰᱮ ᱫᱚ ᱩᱱᱠᱩ ᱵᱚᱸᱜᱟ ᱵᱩᱨᱩ ᱫᱤᱠᱩᱣᱟᱜ ᱤᱭᱟᱹ ᱞᱮᱠᱟᱛᱮ᱾ ᱟᱞᱮ ᱫᱚ ᱱᱚᱰᱮᱱᱟᱜ ᱫᱟᱜ ᱜᱮᱞᱮ ᱧᱩᱭᱟ᱾ ᱟᱪᱪᱷᱟ, ᱟᱪᱪᱷᱟ᱾ ᱛᱚᱵᱮ ᱱᱚᱣᱟ ᱫᱚ ᱵᱩᱨᱩ, ᱱᱚᱣᱟ ᱫᱚ ᱫᱮᱡᱚᱜ ᱠᱟᱱᱟ ᱠᱚ ᱵᱟᱝ? ᱟᱪᱪᱷᱟ, ᱫᱮᱡᱚᱜ ᱠᱟᱱᱟ ᱠᱚ, ᱚᱨᱫᱷᱮᱠ ᱫᱤᱱ ᱠᱚ ᱫᱮᱡᱚᱜᱼᱟ᱾ ᱱᱩᱠᱩ ᱫᱚ ᱵᱮᱥᱤ ᱫᱤᱱ ᱵᱟᱠᱚ ᱫᱮᱡ ᱫᱟᱲᱮᱭᱟᱜᱼᱟ, ᱫᱤᱠᱩ ᱡᱟᱹᱛ ᱠᱟᱱᱟ ᱠᱚ᱾ ᱟᱪᱪᱷᱟ, ᱟᱪᱪᱷᱟ᱾ ᱯᱩᱨᱟᱹ ᱫᱮᱡ ᱫᱚ ᱟᱹᱰᱤ ᱤᱭᱟᱹ ᱜᱮᱭᱟ ᱵᱟᱝ? ᱦᱮᱸ, ᱳᱭ ᱛᱤᱱᱟᱹᱜ ᱜᱟᱱ, 100 ᱢᱤᱴᱟᱨ ᱜᱟᱱ ᱠᱚ, ᱡᱳᱨ ᱦᱟᱸᱜ 100-200 ᱜᱟᱱ ᱠᱚ ᱪᱟᱞᱟᱜᱼᱟ, ᱢᱤᱫ ᱵᱟᱨᱭᱟ ᱫᱚ ᱟᱫᱚ ᱵᱟᱠᱚ ᱪᱟᱞᱟᱜᱼᱟ᱾ ᱚᱸᱰᱮ ᱪᱚᱴ ᱫᱷᱟᱹᱵᱤᱡ ᱫᱚ ᱵᱟᱠᱚ ᱛᱤᱭᱳᱜᱟ᱾ ᱱᱚᱰᱮ ᱱᱚᱜᱼᱚ ᱱᱚᱰᱮ ᱰᱷᱩᱯᱩ ᱜᱮ ᱡᱩᱫᱤᱢ ᱛᱤᱭᱳᱜᱟ ᱛᱚ ᱢᱤᱫ ᱵᱮᱞᱟ ᱥᱚᱢᱚᱭ ᱞᱟᱜᱟᱜᱼᱟ᱾ ᱟᱪᱪᱷᱟ, ᱟᱪᱪᱷᱟ᱾ ᱦᱮᱸ᱾ ᱟᱨ ᱟᱥᱚᱞ ᱦᱚᱲᱟᱜ ᱵᱚᱸᱜᱟ ᱵᱩᱨᱩ ᱫᱚ ᱵᱩᱨᱩ ᱪᱚᱴ ᱥᱮᱫ ᱢᱮᱱᱟᱜᱼᱟ᱾ ᱵᱩᱨᱩ ᱪᱚᱴ ᱥᱮᱫ ᱵᱟᱝ? ᱚᱱᱟ ᱠᱚᱫᱚ ᱦᱚᱲ ᱜᱮᱠᱚ ᱵᱚᱸᱜᱟ ᱵᱩᱨᱩ᱾ ᱟᱪᱪᱷᱟ, ᱪᱚᱞᱚ ᱚᱱᱛᱮ ᱵᱚᱱ ᱧᱮᱞ ᱞᱮᱜᱮ᱾ ᱟᱪᱪᱷᱟ, ᱫᱮᱞᱟᱝ ᱵᱚᱱ ᱚᱱᱛᱮ ᱵᱚᱱ ᱧᱮᱞ ᱞᱮᱜᱮ᱾ ᱟᱥᱚᱞᱟᱜ ᱢᱤᱫᱴᱟᱝ ᱵᱟᱰᱟᱭ ᱫᱚᱦᱚ ᱠᱟᱜ ᱵᱮᱱ, ᱱᱩᱜᱼᱩᱭ ᱱᱩᱭ ᱫᱚ ᱫᱚᱞᱥᱤᱝ ᱢᱮᱱᱛᱮ ᱯᱚᱨᱤᱪᱤᱛᱚ, ᱢᱮᱱᱠᱷᱟᱱ ᱱᱚᱨᱚᱥᱤᱝᱦᱚ, ᱱᱚᱨᱚᱥᱤᱝᱦᱚ ᱠᱟᱱᱟᱭ᱾ ᱟᱫᱚ ᱱᱚᱨᱚᱥᱤᱝᱦᱚ ᱫᱚ ᱪᱮᱫᱟᱜ ᱦᱩᱭᱮᱱᱟ? ᱦᱟᱲᱟᱢ ᱠᱚᱴᱷᱮᱱ ᱟᱸᱡᱚᱢ ᱟᱠᱟᱱᱟ ᱵᱟᱝᱢᱟ ᱱᱩᱭ ᱫᱚ ᱦᱚᱲ ᱵᱚᱸᱜᱟ ᱠᱟᱱᱟᱭ᱾ ᱟᱪᱪᱷᱟ᱾ ᱦᱚᱲ ᱜᱮ ᱢᱟᱱᱮ ᱛᱟᱹᱨᱩᱵ ᱠᱟᱛᱮ ᱮ ᱯᱟᱥᱟᱱ ᱟᱠᱟᱱᱟ᱾ ᱟᱪᱪᱷᱟ, ᱟᱪᱪᱷᱟ᱾ ᱟᱫᱚ ᱱᱚᱣᱟ ᱨᱮ ᱤᱛᱤᱦᱟᱥ ᱫᱚ ᱦᱟᱲᱟᱢ ᱠᱚᱴᱷᱮᱱ ᱟᱸᱡᱚᱢ ᱟᱠᱟᱱᱟ, ᱫᱟᱫᱩ ᱦᱟᱲᱟᱢ, ᱫᱟᱫᱟ ᱦᱟᱲᱟᱢ ᱛᱟᱠᱚ ᱴᱷᱮᱱ ᱟᱸᱡᱚᱢ ᱟᱠᱟᱱᱟ, ᱵᱟᱝᱢᱟ ᱟᱵᱚᱨᱮᱱ ᱦᱚᱲ ᱜᱮ ᱢᱤᱫ ᱵᱤᱫᱽᱫᱟᱹᱭ ᱥᱮᱬᱟ ᱞᱮᱫᱟ ᱱᱚᱣᱟ ᱵᱩᱨᱩ ᱪᱚᱴ ᱥᱮ ᱠᱟᱹᱣᱩᱨ ᱫᱤᱥᱚᱢ ᱠᱷᱚᱱ ᱦᱮᱡ ᱠᱟᱛᱮ ᱟᱫᱚᱭ ᱦᱚᱲᱚᱜ ᱠᱟᱱ ᱛᱟᱦᱮᱸ ᱠᱟᱱᱟ ᱟᱨ ᱛᱟᱹᱨᱩᱵᱚᱜ ᱠᱟᱱ ᱛᱟᱦᱮᱸ ᱠᱟᱱᱟ᱾ ᱡᱟᱦᱟᱸ ᱜᱮ ᱟᱡ ᱮ ᱢᱚᱱᱮᱭᱟ, ᱚᱱᱠᱟᱜᱮ ᱨᱩᱯᱮ ᱯᱚᱨᱤᱵᱚᱨᱛᱚᱱ᱾ ᱨᱩᱯᱮ ᱯᱚᱨᱤᱵᱚᱨᱛᱚᱱ ᱫᱟᱲᱮᱭᱟᱜ ᱠᱟᱱ ᱛᱟᱦᱮᱸ ᱠᱟᱱᱟ, ᱱᱚᱝᱠᱟᱱ ᱵᱤᱫᱽᱫᱟᱹᱢᱟᱱ ᱦᱚᱲᱮ ᱛᱟᱦᱮᱸ ᱠᱟᱱᱟ᱾ ᱤᱱᱟᱹ ᱠᱷᱟᱱ ᱟᱡᱨᱮᱱ ᱦᱚᱲ ᱜᱮ ᱢᱮᱛᱟᱭ, "ᱪᱮᱫ ᱞᱮᱠᱟ ᱵᱤᱫᱽᱫᱟᱹᱢ ᱥᱮᱬᱟ ᱟᱠᱟᱫᱟ, ᱛᱟᱦᱚᱞᱮ ᱠᱷᱟᱱ ᱫᱚ ᱧᱮᱞ ᱦᱚᱪᱚᱧ ᱢᱮ ᱢᱤᱫ ᱫᱤᱱ᱾" ᱟᱫᱚ ᱵᱟᱝᱢᱟ ᱢᱟᱱᱮ ᱯᱮᱭᱟ ᱫᱟᱜ ᱮ ᱡᱩᱛ ᱟᱫᱮ ᱛᱟᱦᱮᱸ ᱠᱟᱱᱟ᱾ ᱱᱚᱣᱟ ᱛᱮᱫᱚᱧ ᱦᱚᱲᱚᱜᱼᱟ, ᱱᱤᱭᱟᱹ ᱛᱮᱫᱚᱧ ᱯᱟᱥᱟᱱᱚᱜᱼᱟ, ᱟᱨ ᱱᱤᱭᱟᱹ ᱛᱮᱫᱚᱧ ᱛᱟᱹᱨᱩᱵᱚᱜᱼᱟ᱾ ᱟᱫᱚ ᱛᱟᱹᱨᱩᱵ ᱟᱨᱮᱡ ᱟᱫᱮ ᱛᱟᱦᱮᱸ ᱠᱟᱱᱟ᱾ ᱟᱫᱚᱭ ᱛᱟᱹᱨᱩᱵ ᱮᱱᱟ᱾ ᱛᱟᱹᱨᱩᱵ ᱠᱟᱛᱮᱫ ᱫᱚ ᱟᱫᱚ ᱛᱚᱠᱷᱚᱱᱮ ᱵᱚᱛᱚᱨᱮᱱᱟ᱾ ᱵᱚᱛᱚᱨᱮᱱ ᱠᱷᱟᱱ ᱡᱟᱦᱟᱸ ᱫᱚ ᱦᱚᱲᱟᱜ ᱵᱟᱝ ᱟᱨᱮᱡ ᱠᱟᱛᱮᱫ ᱚᱱᱟ ᱯᱟᱥᱟᱱᱟᱜ ᱮ ᱟᱨᱮᱡ ᱟᱫᱮᱭᱟ᱾ ᱯᱟᱥᱟᱱᱟᱜ ᱟᱨᱮᱡ ᱟᱫᱮ ᱠᱷᱟᱱ ᱟᱫᱚ ᱦᱚᱲᱟᱜ ᱫᱚ ᱟᱫᱚ ᱵᱟᱹᱱᱩᱜᱼᱟ᱾ ᱦᱮᱸ᱾ ᱟᱫᱚ ᱚᱱᱮ ᱡᱮ ᱯᱟᱥᱟᱱ ᱮᱱᱟ, ᱱᱤᱛ ᱯᱚᱨᱡᱚᱱᱛᱚ ᱯᱟᱥᱟᱱ ᱜᱮ ᱢᱮᱱᱟᱭᱟ᱾ ᱠᱷᱩᱵ ᱡᱟᱜᱽᱨᱚᱛᱚ᱾ ᱱᱤᱛ ᱫᱚ ᱫᱤᱠᱩ ᱠᱚᱠᱚ ᱦᱟᱢᱮᱴ ᱟᱠᱟᱫᱟ᱾ ᱟᱫᱚ ᱤᱧ ᱫᱚᱧ ᱦᱤᱡᱩᱜ ᱠᱟᱱᱟ, ᱤᱧ ᱜᱤᱧ ᱵᱚᱸᱜᱟᱭᱟ᱾ ᱩᱱᱠᱩ ᱠᱚᱫᱚ ᱵᱟᱹᱧ ᱥᱩᱨ ᱠᱚᱣᱟ᱾ ᱤᱧ ᱫᱚ ᱱᱤᱡᱮ ᱛᱮᱜᱮᱧ ᱵᱚᱸᱜᱟᱭᱟ᱾ ᱱᱚᱣᱟ ᱫᱚ ᱦᱩᱭᱩᱜ ᱠᱟᱱᱟ, ᱚᱱᱮ ᱡᱮ ᱫᱟᱜ ᱦᱤᱡᱩᱜ ᱠᱟᱱᱟ, ᱱᱚᱜᱼᱚᱭ ᱯᱮ ᱧᱮᱞ ᱮᱫᱟ, ᱱᱚᱣᱟ ᱫᱚ ᱡᱟᱦᱟᱸ ᱦᱟᱸᱰᱮ ᱛᱤᱱᱟᱹᱜ ᱢᱚᱴᱟ ᱛᱮ ᱦᱤᱡᱩᱜ ᱠᱟᱱᱟ? ᱡᱟᱦᱟᱸ ᱫᱟᱜ ᱩᱰᱩᱠᱚᱜ ᱠᱟᱱᱟ, ᱩᱫᱩᱜ ᱟᱯᱮ ᱛᱟᱵᱚᱱᱟ᱾ ᱚᱸᱰᱮ ᱠᱷᱚᱱᱟᱜ ᱱᱚᱜᱼᱚᱭ ᱫᱟᱜ ᱞᱤᱸᱡᱤ ᱦᱤᱡᱩᱜ ᱠᱟᱱᱟ ᱵᱟᱹᱭ ᱵᱟᱹᱭ ᱛᱮ᱾ ᱱᱚᱜᱼᱚᱭ ᱧᱮᱞ ᱛᱟᱵᱚᱱ ᱯᱮ, ᱛᱤᱱᱟᱹᱜ ᱠᱚᱢ ᱟᱠᱟᱱᱟ᱾ ᱠᱚᱢ ᱟᱠᱟᱱᱟ᱾ ᱟᱪᱪᱷᱟ, ᱧᱮᱞ ᱞᱮᱜᱮ ᱵᱚᱱ ᱱᱚᱣᱟ ᱫᱟᱜ ᱱᱟᱜ ᱠᱷᱟᱱ ᱛᱤᱱᱟᱹᱜ ᱥᱟᱺᱜᱤᱧ ᱪᱟᱞᱟᱜ ᱠᱟᱱᱟ᱾ ᱟᱨ ᱪᱮᱫᱟᱜ ᱜᱮ ᱵᱟᱝ ᱱᱚᱝᱠᱟ ᱟᱸᱡᱮᱫ ᱮᱱᱟ, ᱪᱮᱫ ᱵᱟᱝ, ᱚᱱᱟ ᱵᱟᱠᱷᱨᱟ ᱠᱷᱟᱱ ᱜᱚᱢᱠᱮ ᱠᱚ ᱨᱚᱯᱚᱲᱮᱭᱟ, ᱡᱟᱦᱟᱸᱭ ᱟᱵᱚ ᱥᱟᱶᱛᱮ ᱱᱤᱛ ᱢᱮᱱᱟᱭᱟ᱾ ᱵᱚᱱ ᱪᱟᱞᱟᱜᱼᱟ, ᱚᱸᱰᱮ ᱵᱚᱱ ᱪᱟᱞᱟᱜᱼᱟ᱾ ᱦᱮᱸ, ᱱᱤᱭᱟᱹ ᱠᱚᱨᱮ ᱜᱮ ᱟᱸᱡᱮᱫᱚᱜ ᱟᱨ ᱱᱚᱰᱮ ᱦᱚᱸᱛᱚ ᱠᱚᱢ ᱟᱠᱟᱱᱟ, ᱦᱟᱸᱰᱮ ᱡᱟᱦᱟᱸ ᱩᱰᱩᱠ ᱠᱟᱱᱟ᱾ ᱦᱳᱭ, ᱵᱟᱝ, ᱟᱫᱚ ᱦᱟᱱᱮ ᱟᱫᱚᱜ ᱠᱟᱱ, ᱦᱟᱱᱮ ᱦᱟᱸᱰᱮ ᱫᱷᱟᱹᱵᱤᱡ ᱚᱱᱟ ᱠᱚ ᱫᱟᱨᱮ ᱠᱚ ᱛᱟᱹᱣ ᱚᱱᱟ ᱠᱚ ᱥᱤᱭᱟᱹᱛᱚᱜ ᱠᱟᱱ ᱜᱮᱭᱟ᱾ ᱦᱟᱱᱮ ᱚᱱᱮ ᱞᱚᱦᱚᱫ ᱠᱟᱱ, ᱚᱸᱰᱮ ᱵᱮᱸᱜᱟᱲ ᱠᱚᱠᱚ ᱨᱚᱦᱚᱭ ᱟᱠᱟᱫᱟ᱾ ᱟᱪᱪᱷᱟ, ᱟᱪᱪᱷᱟ᱾ ᱦᱮᱸ, ᱚᱸᱰᱮ ᱫᱷᱟᱹᱵᱤᱡ ᱜᱮ ᱦᱤᱡᱩᱜ ᱠᱟᱱᱟ᱾ ᱚᱸᱰᱮ ᱛᱤᱱᱟᱹᱜ ᱜᱟᱱ? 50 ᱯᱷᱩᱴ ᱜᱟᱱ᱾ ᱵᱟᱝ, ᱚᱸᱰᱮ ᱠᱷᱚᱱ ᱦᱚᱸ ᱛᱚ ᱵᱚᱦᱩᱛ ᱠᱚᱢ ᱟᱠᱟᱱᱟ᱾ ᱵᱟᱝ, ᱚᱸᱰᱮ ᱡᱟᱦᱟᱸ ᱡᱚᱨᱚᱜ ᱠᱟᱱᱟ᱾ ᱦᱳᱭ, ᱚᱸᱰᱮ ᱠᱷᱚᱱ ᱫᱚ ᱱᱚᱰᱮ ᱫᱚ ᱢᱟᱱᱮ ᱵᱚᱦᱩᱛ ᱠᱚᱢ ᱛᱚ᱾ ᱟᱫᱚ ᱟᱨ ᱦᱟᱱᱛᱮ ᱟᱨᱚ ᱠᱚᱢ ᱜᱮᱭᱟ᱾ ᱱᱚᱜᱼᱚᱭ ᱯᱮ ᱧᱮᱞᱮᱫ ᱛᱟᱵᱚᱱᱟ, ᱱᱚᱜᱼᱚ ᱱᱚᱸᱰᱮ ᱫᱷᱟᱹᱨᱤᱡ ᱦᱮᱡ ᱟᱠᱟᱱ ᱛᱮ ᱟᱫᱚ ᱫᱟᱜ ᱫᱚ ᱟᱸᱡᱮᱫ ᱟᱠᱟᱱᱟ, ᱟᱫᱚ ᱵᱟᱹᱱᱩᱜ ᱟᱱᱟᱝ ᱦᱟᱱᱛᱮ ᱫᱚ ᱱᱟᱜ ᱠᱷᱟᱱ᱾ ᱚᱱᱛᱮ ᱢᱤᱫᱴᱟᱝ ᱯᱩᱠᱷᱨᱤ ᱢᱮᱱᱟᱜᱼᱟ, ᱦᱮᱸ᱾ ᱚᱱᱟ ᱯᱩᱠᱷᱨᱤ ᱦᱚᱸ ᱵᱟᱭ ᱛᱤᱭᱳᱜ᱾ ᱯᱩᱠᱷᱨᱤ ᱢᱮᱱᱟᱜᱼᱟ, ᱚᱱᱛᱮ ᱯᱩᱠᱷᱨᱤ ᱦᱚᱸ ᱵᱟᱭ ᱛᱤᱭᱳᱜ ᱮᱫᱟ᱾ ᱱᱚᱜᱼᱚ ᱱᱚᱸᱰᱮ ᱜᱮ ᱚᱱᱟ ᱫᱟᱜ ᱠᱚᱫᱚ ᱟᱸᱡᱮᱫ ᱟᱠᱟᱱᱟ᱾ ᱟᱨ ᱦᱟᱸᱰᱮ ᱯᱮ ᱧᱮᱞ ᱠᱮᱫ ᱛᱟᱵᱚᱱᱟ ᱯᱷᱮᱰᱟᱛ ᱨᱮ, ᱞᱟᱭᱤᱵᱷ ᱨᱮᱱᱟᱜ ᱯᱷᱮᱰᱟᱛ ᱨᱮ ᱡᱟᱦᱟᱸ ᱫᱟᱜ ᱩᱰᱩᱠᱚᱜ ᱠᱟᱱ ᱛᱟᱦᱮᱸᱫ ᱛᱟᱹᱨᱩᱵᱟᱜ ᱢᱚᱪᱟ ᱠᱷᱚᱱᱟᱜ, ᱱᱤᱛ ᱱᱚᱰᱮ ᱦᱮᱡ ᱠᱟᱛᱮ ᱟᱸᱡᱮᱫ ᱟᱠᱟᱱᱟ᱾ ᱦᱮᱸ᱾ ᱦᱳᱭ᱾ ᱟᱫᱚ ᱛᱮᱦᱮᱧ ᱱᱚᱜᱼᱚ ᱱᱟ, ᱞᱚᱵᱟᱫᱟ, ᱦᱮᱸ᱾ ᱞᱚᱵᱟᱫᱟ, ᱦᱮᱸ᱾ ᱵᱚᱞᱮ ᱱᱚᱜᱼᱚᱭ ᱡᱮ ᱟᱸᱡᱮᱫᱚᱜ ᱠᱟᱱ ᱫᱚ, ᱱᱚᱣᱟ ᱵᱟᱠᱷᱨᱟ ᱢᱤᱫ ᱵᱟᱨ ᱠᱟᱛᱷᱟ, ᱵᱚᱞᱮ, ᱦᱳᱭ, ᱪᱮᱫᱟᱜ, ᱪᱮᱫ ᱞᱮᱠᱟ ᱱᱚᱣᱟ ᱨᱮᱱᱟᱜ ᱡᱟᱦᱟᱱᱟᱜ ᱤᱭᱟᱹ ᱢᱮᱱᱟᱜᱼᱟ ᱥᱮ ᱯᱟᱞᱮᱱ? ᱦᱳᱭ᱾ ᱟᱫᱚ ᱱᱚᱜᱼᱚᱭ ᱡᱮ ᱚᱸᱰᱮ ᱡᱟᱦᱟᱸ ᱛᱤᱱᱟᱹᱜ ᱢᱚᱴᱟ ᱛᱮ ᱧᱮᱞᱚᱜ ᱠᱟᱱᱟ, ᱫᱟᱜ ᱩᱰᱩᱠᱚᱜ ᱠᱟᱱᱟ ᱯᱷᱩᱴᱟᱹᱨ, ᱦᱳᱭ᱾ ᱛᱚ ᱱᱚᱸᱰᱮ ᱫᱚ ᱮᱠᱫᱚᱢ ᱢᱟᱱᱮ 100 ᱯᱷᱩᱴ ᱦᱚᱸ ᱵᱟᱝ ᱦᱩᱭᱩᱜᱼᱟ᱾ ᱦᱮᱸ, 100 ᱯᱷᱩᱴ ᱵᱟᱝ ᱦᱩᱭᱩᱜᱼᱟ᱾ ᱵᱟᱠᱷᱟᱱ 100 ᱯᱷᱩᱴ ᱜᱮ 100 ᱯᱷᱩᱴ ᱜᱮ ᱦᱩᱭᱮᱱ, ᱦᱳᱭ᱾ ᱢᱟᱱᱮ ᱢᱤᱴᱟᱨ ᱛᱮᱠᱷᱟᱱ 25 ᱢᱤᱴᱟᱨ ᱜᱟᱱ ᱦᱩᱭᱩᱜᱼᱟ᱾ ᱦᱳᱭ, 25 ᱢᱤᱴᱟᱨ ᱜᱟᱱ ᱦᱩᱭᱩᱜᱼᱟ᱾ ᱦᱮᱸ᱾ ᱛᱟᱦᱞᱮ ᱱᱚᱰᱮ ᱧᱮᱞᱚᱜ ᱠᱟᱱᱟ ᱚᱱᱟ ᱫᱟᱜ ᱫᱚ ᱠᱚᱢ ᱟᱠᱟᱱᱟ᱾ ᱠᱚᱢ ᱟᱠᱟᱱᱟ᱾ ᱱᱚᱰᱮ ᱠᱷᱚᱱ ᱟᱵᱟᱨ ᱚᱸᱰᱮ ᱡᱚᱠᱷᱚᱱ ᱪᱟᱞᱟᱜ ᱠᱟᱱᱟ, ᱟᱨᱦᱚᱸ ᱠᱚᱢᱚᱜ ᱠᱟᱱᱟ᱾ ᱱᱚᱣᱟ ᱨᱮᱱᱟᱜ ᱫᱚ ᱪᱮᱫ ᱢᱟᱱᱮ ᱢᱮᱱᱟᱜᱼᱟ? ᱟᱞᱮ ᱫᱚ ᱱᱚᱣᱟ ᱡᱟᱦᱟᱸ ᱞᱮ ᱵᱟᱰᱟᱭᱟ, ᱦᱟᱲᱟᱢ ᱠᱚᱴᱷᱮᱱ ᱟᱸᱡᱚᱢ ᱟᱠᱟᱱᱟ, ᱱᱚᱣᱟ ᱫᱚ ᱡᱮ ᱛᱤᱥ ᱡᱮ ᱥᱤᱨᱡᱚᱱ ᱞᱮᱱᱟ ᱱᱚᱣᱟ ᱫᱟᱜ, ᱱᱚᱣᱟ ᱫᱟᱜ ᱫᱚ ᱚᱠᱚᱭ ᱥᱚᱸᱜᱮ ᱦᱚᱸ, ᱱᱚᱣᱟ ᱫᱚ ᱫᱷᱚᱨᱚᱢ ᱫᱟᱜ ᱠᱟᱱᱟ, ᱵᱚᱸᱜᱟ ᱵᱩᱨᱩ ᱫᱟᱜ ᱠᱟᱱᱟ᱾ ᱚᱱᱟ ᱦᱚᱛᱮᱡ ᱛᱮ ᱱᱩᱭ ᱫᱟᱜ ᱫᱚ ᱚᱠᱚᱭ ᱥᱚᱸᱜᱮ ᱜᱮ ᱵᱟᱭ ᱢᱮᱞᱟ ᱢᱮᱥᱟᱜᱼᱟ᱾ ᱟᱞᱮ ᱫᱚᱞᱮ ᱢᱚᱱᱮᱭᱟ ᱱᱚᱣᱟ ᱫᱚ ᱚᱸᱰᱮ ᱫᱷᱟᱹᱵᱤᱡ ᱦᱟᱛᱟᱣ ᱮᱫᱟ, ᱟᱨᱦᱚᱸ ᱱᱚᱣᱟ ᱫᱚ ᱟᱡ ᱮ ᱨᱩᱣᱟᱹᱲ ᱦᱟᱛᱟᱣ ᱮᱫᱟ ᱟᱠᱚ ᱞᱮᱠᱟ ᱛᱮᱜᱮ᱾ ᱟᱪᱪᱷᱟ, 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 ᱟᱪᱪᱷᱟ᱾ ᱟᱨᱚ ᱱᱚᱣᱟ ᱫᱟᱜ ᱫᱚ ᱵᱟᱝ ᱦᱟᱱᱛᱮ ᱫᱚ ᱪᱟᱞᱟᱜᱼᱟ᱾ ᱢᱟᱱᱮ ᱦᱟᱱᱛᱮ ᱨᱮ ᱱᱟᱹᱭ ᱨᱮ, ᱜᱟᱰᱟ ᱨᱮ, ᱜᱟᱰᱟ ᱨᱮ ᱫᱚ ᱵᱟᱝ ᱢᱮᱥᱟᱜᱼᱟ᱾ ᱵᱟᱝ ᱢᱮᱥᱟᱜᱼᱟ᱾ ᱟᱪᱪᱷᱟ, ᱟᱪᱪᱷᱟ, ᱟᱪᱪᱷᱟ᱾ ᱱᱚᱰᱮᱱᱟᱜ ᱫᱟᱜ ᱫᱚ ᱮᱢᱚᱱ ᱢᱤᱫᱴᱟᱝ ᱡᱳᱜᱽ ᱨᱮ ᱡᱩᱫᱤᱢ ᱛᱤᱨᱯᱤ ᱡᱚᱱᱟᱜᱼᱟ, ᱠᱷᱟᱥᱲᱟ ᱠᱚ ᱪᱟᱵᱟᱜᱼᱟ᱾ ᱟᱪᱪᱷᱟ, ᱟᱪᱪᱷᱟ᱾ ᱠᱤᱪᱷᱩ ᱨᱳᱜᱽ ᱠᱚ ᱪᱟᱵᱟᱜᱼᱟ᱾ ᱟᱪᱪᱷᱟ, ᱱᱚᱣᱟ ᱫᱚᱞᱮ ᱟᱸᱡᱚᱢ ᱟᱠᱟᱫᱟ᱾ ᱛᱟᱪᱷᱟᱲᱟ ᱱᱚᱜᱼᱚᱭ ᱵᱟᱯᱞᱟ ᱵᱤᱦᱟᱹ ᱠᱚᱦᱚᱸ ᱱᱚᱰᱮ ᱥᱩᱫ ᱥᱩᱛᱤ ᱠᱚᱣᱟ ᱠᱚ᱾ ᱟᱫᱚ ᱚᱱᱟ ᱵᱚᱸᱜᱟ ᱵᱩᱨᱩ ᱪᱮᱛᱟᱱ ᱵᱤᱥᱥᱟᱹᱥ ᱪᱮᱛᱟᱱ ᱠᱟᱱᱟ᱾ ᱦᱮᱸ, ᱱᱚᱰᱮ ᱛᱳᱯᱳ ᱠᱟᱛᱮᱫ ᱢᱟᱨᱟᱝ ᱵᱩᱨᱩ ᱴᱷᱮᱱ ᱵᱚᱸᱜᱟ ᱞᱮᱠᱷᱟᱱ᱾ ᱟᱪᱪᱷᱟ, ᱱᱚᱰᱮ ᱫᱚ ᱩᱢ ᱯᱟᱭᱨᱟ ᱡᱚᱛᱚ ᱜᱮ ᱜᱟᱱᱚᱜᱼᱟ? ᱦᱮᱸ, ᱦᱮᱸ, ᱩᱢ ᱯᱟᱭᱨᱟ᱾ ᱧᱩ ᱡᱚᱢ ᱦᱚᱸ ᱚᱱᱟ ᱡᱚᱛᱚ ᱜᱟᱱᱚᱜᱼᱟ? ᱦᱮᱸ, ᱦᱮᱸ, ᱧᱩ ᱡᱚᱢ ᱯᱟᱭᱨᱟ᱾ ᱟᱫᱚ ᱱᱤᱛ ᱫᱚ ᱱᱚᱜᱼᱚᱭ ᱴᱩᱨᱤᱡᱚᱢ ᱠᱚ ᱦᱮᱡ ᱟᱠᱟᱱ ᱛᱮ ᱱᱤᱛ ᱫᱚ ᱡᱟᱦᱟᱸ ᱛᱤᱱᱟᱹᱜ ᱮᱢ ᱯᱟᱭᱨᱟᱜᱼᱟ ᱵᱷᱳᱨ 4ᱴᱟ ᱦᱟᱹᱵᱤᱡ᱾ ᱵᱚᱨᱚᱝ 3ᱴᱟ ᱫᱷᱟᱹᱵᱤᱡ᱾ ᱟᱫᱚ ᱩᱱᱠᱩ ᱥᱩᱡᱳᱜᱽ ᱵᱟᱠᱚ ᱧᱟᱢᱟ ᱫᱟᱜ ᱟᱛᱟᱝ᱾ ᱦᱳᱭ, ᱦᱳᱭ᱾ ᱟᱨ ᱱᱚᱣᱟ ᱫᱟᱜ ᱦᱚᱸ ᱟᱹᱠᱷᱨᱤᱧᱚᱜ ᱠᱟᱱᱟ, ᱱᱚᱣᱟ ᱫᱟᱜ ᱠᱷᱟᱛᱱᱟ ᱠᱚ, ᱱᱚᱣᱟ ᱞᱳᱠᱟᱞ ᱟᱛᱳ ᱠᱚ, ᱱᱩᱠᱩ ᱞᱳᱠᱟᱞ ᱥᱮᱫ ᱠᱷᱚᱱ ᱟᱹᱠᱷᱨᱤᱧ ᱠᱚ ᱤᱫᱤᱭᱮᱫᱟ᱾ ᱚᱱᱟ ᱫᱚ 50 ᱴᱟᱠᱟ ᱴᱤᱱ ᱠᱚ ᱟᱹᱠᱷᱨᱤᱧ ᱮᱫᱟ᱾ ᱫᱚᱠᱟᱱ ᱠᱚᱨᱮ ᱠᱚ ᱮᱢ ᱮᱫᱟ, ᱚᱲᱟᱜ ᱠᱚᱨᱮ ᱠᱚ ᱮᱢ ᱮᱫᱟ᱾ ᱟᱫᱚ ᱵᱟᱭᱨᱮ ᱠᱷᱚᱱ ᱜᱟᱹᱰᱤ ᱦᱤᱡᱩᱜᱼᱟ ᱧᱤᱫᱟᱹ, ᱩᱱᱠᱩ ᱟᱵᱟᱨ ᱠᱚ ᱟᱹᱠᱷᱨᱤᱧᱟ ᱱᱚᱣᱟ ᱠᱚ ᱫᱟᱜ᱾ ᱱᱚᱝᱠᱟ ᱠᱟᱛᱮ ᱱᱚᱣᱟ ᱫᱚ ᱪᱟᱞᱟᱜ ᱠᱟᱱᱟ᱾ ᱱᱚᱣᱟ ᱫᱟᱜ ᱨᱮᱭᱟᱜ ᱨᱚᱦᱚᱥᱭᱚ ᱫᱚ ᱟᱹᱰᱤ ᱫᱤᱱ ᱠᱷᱚᱱ ᱜᱮ ᱟᱞᱮ ᱦᱚᱸ, ᱤᱧ ᱦᱚᱸ ᱠᱟᱹᱴᱤᱡ ᱥᱚᱢᱚᱭ ᱫᱚ ᱠᱩᱠᱞᱤ ᱛᱟᱦᱮᱸ ᱠᱟᱱ ᱛᱤᱧᱟᱹ ᱡᱮ ᱱᱚᱣᱟ ᱫᱟᱜ ᱟᱹᱛᱩ ᱛᱚ ᱞᱤᱸᱜᱤᱱ ᱠᱟᱱ ᱜᱮᱭᱟ, ᱢᱮᱱᱠᱷᱟᱱ ᱦᱟᱸᱰᱮ ᱠᱷᱚᱡ ᱫᱚ ᱠᱚᱢ ᱮᱱᱟ, ᱦᱟᱸᱰᱮ ᱡᱟᱦᱟᱸ ᱟᱸᱡᱚᱢ ᱮᱱᱟ, ᱟᱨᱚ ᱦᱟᱱᱛᱮ ᱪᱟᱞᱟᱣ ᱮᱱᱟ, ᱚᱱᱟ ᱫᱚ ᱟᱨᱦᱚᱸ ᱮᱠᱫᱚᱢ ᱪᱟᱵᱟ ᱮᱱᱟ᱾ ᱚᱛᱷᱚᱪᱚ 10 ᱢᱤᱱᱤᱴ ᱞᱟᱹᱜᱤᱫ ᱵᱚᱱᱫᱚ ᱵᱟᱹᱱᱩᱜᱼᱟ, 10 ᱢᱤᱱᱤᱴ ᱞᱟᱹᱜᱤᱫ ᱵᱚᱱᱫᱚ ᱵᱟᱹᱱᱩᱜᱼᱟ, 1 ᱢᱤᱱᱤᱴ ᱞᱟᱹᱜᱤᱫ ᱵᱚᱱᱫᱚ ᱵᱟᱹᱱᱩᱜᱼᱟ, 1 ᱥᱮᱠᱮᱱᱰ ᱞᱟᱹᱜᱤᱫ ᱵᱚᱱᱫᱚ ᱵᱟᱹᱱᱩᱜᱼᱟ᱾ ᱛᱟᱦᱞᱮ ᱛᱤᱥ ᱯᱚᱨᱡᱚᱱᱛᱚ ᱱᱚᱣᱟ ᱡᱷᱟᱨᱱᱟ ᱟᱠᱟᱱᱟ? ᱛᱟᱦᱞᱮ ᱱᱤᱛ ᱦᱚᱸ ᱚᱱᱟ ᱡᱷᱟᱨᱱᱟ ᱫᱚ ᱞᱤᱸᱜᱤ ᱠᱟᱱᱟ᱾ ᱴᱷᱤᱠ ᱜᱮᱭᱟ, ᱡᱟᱦᱟᱸᱭ ᱠᱚ ᱞᱟᱭᱤᱵᱷ ᱠᱚᱯᱮ ᱧᱮᱞᱮᱫ ᱛᱟᱵᱚᱱᱟ, ᱱᱤᱛᱚᱜ ᱠᱷᱟᱱ ᱯᱮ ᱵᱩᱡᱽ ᱠᱮᱫᱟ ᱱᱚᱣᱟ ᱨᱮᱱᱟᱜ ᱤᱭᱟᱹ ᱫᱚ ᱪᱮᱫ ᱠᱟᱱᱟ᱾ ᱟᱨ ᱫᱮᱠᱷᱤ ᱦᱟᱸᱜ ᱠᱷᱟᱱ ᱜᱳᱨᱟᱪᱟᱸᱫᱽ ᱵᱟᱹᱵᱩ ᱥᱮ ᱜᱳᱨᱟᱪᱟᱸᱫᱽ ᱜᱚᱢᱠᱮ ᱦᱟᱸᱜ ᱠᱷᱟᱱ ᱟᱨᱚ ᱚᱠᱟ ᱠᱚᱨᱮ ᱪᱮᱫ ᱠᱚ ᱩᱫᱩᱜ ᱟᱹᱞᱤᱧ ᱠᱟᱱᱟᱞᱤᱧ, ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ᱾ ᱦᱮᱸ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱛᱮᱦᱮᱧ ᱱᱚᱣᱟ ᱞᱟᱭᱤᱵᱷ ᱫᱚᱯᱮ ᱧᱮᱞ ᱮᱫᱟ ᱥᱩᱥᱩᱱᱤᱭᱟᱹ ᱵᱩᱨᱩ ᱨᱮᱱᱟᱜ ᱱᱚᱣᱟ ᱥᱴᱚᱞ ᱠᱚ᱾ ᱱᱚᱰᱮ ᱡᱟᱦᱟᱸᱭ ᱠᱚᱯᱮ ᱦᱤᱡᱩᱜ ᱠᱟᱱ ᱛᱟᱵᱚᱱᱟ, ᱱᱤᱦᱟᱹᱛ ᱱᱟᱜ ᱠᱷᱟᱱ ᱱᱚᱣᱟ ᱠᱚᱨᱮ ᱯᱮ ᱦᱤᱡᱩᱜ ᱛᱟᱵᱚᱱᱟ᱾ ᱟᱨ ᱤᱧ ᱥᱟᱶᱛᱮ ᱵᱤᱱᱛᱤ ᱜᱩᱨᱩ ᱢᱩᱞᱞᱚᱵᱟ ᱢᱩᱨᱢᱩ ᱛᱮᱦᱮᱧ ᱜᱟᱯᱟ ᱢᱮᱱᱟᱜ ᱞᱤᱧ ᱜᱮᱭᱟ᱾ ᱡᱩᱫᱤ ᱡᱟᱦᱟᱸᱭ ᱯᱮ ᱦᱤᱡᱩᱜ ᱠᱟᱱ ᱛᱟᱵᱚᱱᱟ ᱛᱮᱦᱮᱧ ᱜᱟᱯᱟ ᱢᱚᱫᱽᱫᱷᱮ ᱨᱮ, ᱯᱷᱨᱮᱱᱰᱥ ᱯᱷᱚᱞᱳᱣᱟᱨᱥ ᱠᱚ, ᱧᱟᱯᱟᱢ ᱛᱟᱵᱚᱱ ᱯᱮ, ᱨᱚᱯᱚᱲᱟᱵᱚ ᱟᱨᱦᱚᱸ᱾ ᱟᱹᱰᱤ ᱡᱟᱭᱜᱟ ᱨᱮᱜᱮ ᱵᱩᱨᱩ ᱡᱷᱟᱨᱱᱟ ᱧᱮᱞ ᱟᱠᱟᱱᱟ, ᱠᱤᱱᱛᱩ ᱚᱱᱟ ᱫᱚ ᱦᱩᱰᱤᱧ ᱦᱩᱰᱤᱧ ᱢᱤᱫᱴᱟᱝ ᱜᱟᱰᱟ ᱫᱚ ᱪᱟᱞᱟᱣ ᱠᱟᱛᱮ ᱵᱟᱹᱭᱦᱟᱹᱲ ᱥᱮᱫ ᱧᱮᱞ ᱟᱠᱟᱱᱟ᱾ ᱱᱟᱛᱮ᱾ ᱴᱷᱤᱠᱟᱹᱱ ᱜᱮᱭᱟ, ᱱᱚᱜᱼᱚᱭ ᱢᱩᱪᱟᱹᱫ ᱮᱱ ᱛᱟᱵᱚᱱᱟ᱾ ᱟᱫᱚ ᱱᱚᱛᱮ ᱦᱟᱸᱜ ᱠᱷᱟᱱ ᱟᱨᱚ ᱱᱤᱭᱟᱹ ᱜᱷᱟᱹᱲᱤ ᱞᱟᱭᱤᱵᱷ ᱨᱮᱫᱚ ᱱᱤᱭᱟᱹ ᱜᱷᱟᱹᱲᱤ ᱜᱮ, ᱛᱟᱭᱚᱢ ᱫᱟᱨᱟᱢ ᱟᱨᱦᱚᱸᱧ ᱩᱫᱩᱜ ᱟᱯᱮ ᱛᱟᱵᱚᱱᱟ ᱦᱟᱸᱜ ᱠᱷᱟᱱ ᱪᱮᱫ ᱠᱚ ᱚᱠᱟ ᱠᱚᱨᱮ ᱞᱤᱧ ᱪᱟᱞᱟᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾